ᱫᱟ᱾ ᱦᱮᱸ᱾ ᱤᱭᱟᱹ, ᱟᱜ ᱠᱟᱴ ᱠᱚ ᱥᱟᱵ ᱠᱟᱛᱮ ᱚᱠᱟ ᱛᱮᱞᱟᱝ ᱚᱰᱚᱠ ᱮᱱᱟ? ᱭᱟ, ᱥᱳᱱᱩ, ᱚᱱᱟ ᱠᱟᱛᱷᱟ ᱪᱮᱫ ᱮᱢ ᱞᱟᱹᱭᱟ? ᱟᱹᱰᱤ ᱫᱤᱱ ᱠᱷᱚᱡ ᱥᱮᱸᱫᱽᱨᱟ ᱡᱤᱞ ᱡᱚᱢ ᱥᱟᱱᱟᱧ ᱠᱟᱱᱟ᱾ ᱦᱮᱸ᱾ ᱭᱟ, ᱚᱱᱟ ᱠᱷᱟᱹᱛᱤᱨ ᱠᱟᱹᱴᱤᱡ ᱵᱤᱨ ᱥᱮᱱᱤᱧ ᱥᱮᱱᱚᱜ ᱠᱟᱱᱟ ᱥᱮᱸᱫᱽᱨᱟ᱾ ᱭᱟ, ᱟᱵᱚ ᱵᱤᱨ ᱢᱟ ᱯᱷᱟᱫᱟ ᱪᱟᱵᱟ ᱠᱮᱫᱚ, ᱱᱚᱰᱮ ᱪᱤᱞᱤᱢ ᱧᱟᱢ ᱠᱚ ᱞᱟᱹᱜᱤᱫ ᱱᱚᱰᱮᱢ ᱥᱮᱸᱫᱽᱨᱟᱭ ᱞᱟᱹᱜᱤᱫ ᱢᱟ? ᱟᱵᱚ ᱵᱤᱨ ᱛᱮᱭᱟ ᱵᱟᱝᱟ, ᱥᱳᱱᱩ᱾ ᱟᱫᱚ ᱚᱠᱟ ᱵᱤᱨᱮᱢ ᱪᱟᱞᱟᱜ ᱠᱟᱱᱟ? ᱭᱟ, ᱦᱟᱱᱟ ᱥᱟᱨᱡᱚᱢᱰᱤᱦᱤ ᱟᱹᱛᱩ, ᱚᱱᱟ ᱜᱟᱡᱟᱲ ᱵᱤᱨ᱾ ᱥᱟᱨᱡᱚᱢᱰᱤᱦᱤ ᱟᱹᱛᱩ ᱵᱤᱨᱮᱢ ᱪᱟᱞᱟᱜ ᱠᱟᱱᱟ? ᱦᱳᱭ, ᱦᱳᱭ, ᱦᱳᱭ᱾ ᱛᱚᱵᱮ ᱟᱹᱰᱤ ᱜᱟᱱ ᱡᱤᱞᱮᱢ ᱧᱟᱢ ᱞᱟᱹᱜᱤᱫ ᱱᱟᱦᱟᱜ᱾ ᱟᱹᱰᱤ ᱜᱟᱱ ᱭᱟ, ᱠᱩᱞᱟᱹᱭ ᱠᱚ, ᱵᱤᱨ ᱥᱩᱠᱨᱤ ᱠᱚ ᱟᱹᱰᱤ ᱜᱟᱱ ᱦᱮᱱᱟᱜ ᱠᱚᱣᱟ ᱯᱟᱨᱮᱧ ᱟᱸᱡᱚᱢ ᱠᱟᱜᱼᱟ᱾ ᱢᱮᱱᱠᱷᱟᱱ ᱢᱤᱫᱴᱟᱝ ᱪᱤᱱᱛᱟᱹ ᱨᱮᱱᱟᱜ ᱠᱟᱛᱷᱟ᱾ ᱪᱮᱫ ᱠᱟᱛᱷᱟ? ᱟᱢ ᱫᱚ ᱪᱮᱫ ᱵᱟᱢ ᱵᱟᱲᱟᱭᱟ? ᱭᱟ, ᱚᱱᱟ ᱵᱤᱨ ᱨᱮ ᱯᱨᱟᱭ ᱵᱤᱨ ᱢᱟᱹᱱᱢᱤ ᱢᱮᱱᱟᱜ ᱟᱠᱟᱫ ᱠᱚᱣᱟ᱾ ᱭᱟ, ᱵᱤᱨ ᱢᱟᱹᱱᱢᱤ ᱦᱚᱸ ᱟᱸᱡᱚᱢ ᱢᱟᱧ ᱟᱸᱡᱚᱢ ᱠᱟᱜᱼᱟ᱾ ᱛᱚᱵᱮ ᱪᱮᱫ ᱤᱧ ᱪᱤᱠᱟᱹᱭᱟ ᱢᱟᱥᱮ ᱞᱟᱹᱭ ᱢᱮ? ᱥᱮᱸᱫᱽᱨᱟ ᱡᱤᱞ ᱢᱟ ᱡᱚᱢ ᱥᱟᱱᱟᱧ ᱠᱟᱱᱟ᱾ ᱭᱟ, ᱤᱧ ᱦᱚᱸ ᱱᱤᱛᱚᱜ ᱜᱮ ᱜᱟᱰᱟ ᱥᱮᱱ ᱠᱷᱚᱱᱤᱧ ᱨᱩᱣᱟᱹᱲ ᱦᱤᱡᱩᱜ ᱠᱟᱱᱟ᱾ ᱪᱚᱞᱚ, ᱜᱚᱲᱚᱣᱟᱹᱧ ᱛᱟᱞᱟᱝ ᱢᱮ᱾ ᱵᱟᱝᱟ, ᱵᱟᱝᱟ, ᱤᱧ ᱵᱟᱹᱧ ᱥᱚᱢᱚᱭᱚᱜᱼᱟ᱾ ᱟᱫᱚ? ᱤᱧ ᱵᱟ ᱟᱹᱰᱤ ᱜᱟᱱ ᱠᱟᱹᱢᱤ ᱵᱷᱮᱡᱟ ᱟᱠᱟᱫᱤᱧ ᱛᱟᱞᱟᱝ ᱢᱮ, ᱵᱟᱠᱷᱟᱱ ᱫᱚ ᱦᱩᱱᱟᱹᱧ ᱜᱚᱲᱚ ᱢᱮᱭᱟ᱾ ᱪᱮᱫ ᱤᱧ ᱪᱤᱠᱟᱹᱭᱟ ᱛᱚᱵᱮ ᱢᱟᱥᱮ? ᱦᱚᱸ, ᱟᱭᱰᱤᱭᱟ᱾ ᱪᱮᱫ ᱢᱟᱥᱮ? ᱭᱟ, ᱨᱚᱵᱤ᱾ ᱦᱚᱸ᱾ ᱩᱱᱤ ᱛᱟᱞᱟ ᱴᱚᱞᱟ ᱨᱚᱵᱤ, ᱭᱟ, ᱦᱮᱸ, ᱦᱮᱸ᱾ ᱩᱱᱤ ᱯᱟᱨᱟ ᱚᱱᱟ ᱵᱩᱨᱩ ᱨᱮ ᱯᱷᱚᱨᱮᱥᱴᱟᱨ ᱮ ᱛᱟᱦᱮᱸ ᱠᱟᱱᱟ᱾ ᱭᱟ, ᱥᱟᱹᱨᱤ ᱠᱟᱛᱷᱟ ᱜᱮᱛᱚ᱾ ᱩᱱᱤ ᱨᱚᱵᱤ ᱢᱟ ᱚᱱᱟ ᱵᱤᱨ ᱨᱮᱜᱮ ᱯᱷᱚᱨᱮᱥᱴᱟᱨ ᱮ ᱛᱟᱦᱮᱸ ᱠᱟᱱᱟ᱾ ᱦᱮᱸ᱾ ᱟᱢ ᱢᱤᱫᱴᱟᱝ ᱠᱟᱹᱢᱤ ᱢᱮ ᱛᱟᱞᱟᱝ, ᱦᱮᱸ᱾ ᱩᱱᱤ ᱨᱚᱵᱤ ᱤᱫᱤ ᱛᱚᱨᱟᱭᱮᱢ᱾ ᱦᱮᱸ᱾ ᱩᱱᱤ ᱠᱷᱟᱱ ᱫᱚ ᱚᱱᱟ ᱵᱤᱨ ᱦᱚᱲᱟᱜ ᱠᱟᱛᱷᱟ ᱠᱚ ᱴᱷᱤᱠᱮ ᱵᱩᱡᱷᱟᱹᱣ ᱫᱟᱲᱮᱭᱟᱜᱼᱟ᱾ ᱟᱪᱪᱷᱟ, ᱟᱪᱪᱷᱟ, ᱴᱷᱤᱠ ᱠᱟᱛᱷᱟᱢ ᱞᱟᱹᱭ ᱠᱟᱜᱼᱟ᱾ ᱭᱟ, ᱥᱳᱱᱩ, ᱟᱢ ᱫᱚ ᱛᱚᱵᱮ ᱵᱟᱢ ᱥᱚᱢᱚᱭᱚᱜ? ᱵᱟᱝᱟ ᱛᱟᱞᱟᱝ, ᱵᱟᱹᱧ ᱥᱚᱢᱚᱭᱚᱜᱼᱟ, ᱨᱚᱜᱷᱩᱫᱟ, ᱟᱞᱚᱢ ᱵᱚᱲᱦᱮᱧ ᱛᱟᱞᱟᱝ᱾ ᱭᱟ, ᱤᱧ ᱵᱟᱵᱟ ᱟᱹᱰᱤ ᱜᱟᱱ ᱠᱟᱹᱢᱤ ᱵᱷᱮᱡᱟ ᱟᱠᱟᱫᱤᱧᱟ᱾ ᱴᱷᱤᱠ ᱜᱮᱭᱟ, ᱩᱱᱤ ᱨᱚᱵᱤ ᱤᱫᱤ ᱠᱟᱛᱮᱫ ᱜᱮ ᱛᱮᱦᱮᱧ ᱫᱚᱧ ᱪᱟᱞᱟᱜᱼᱟ᱾ ᱦᱚᱸ, ᱪᱟᱞᱟᱜ ᱢᱮ᱾ ᱭᱟ, ᱡᱤᱞ ᱦᱚᱸ ᱡᱚᱢ ᱥᱟᱱᱟᱧ ᱠᱟᱱᱟ, ᱥᱮᱸᱫᱽᱨᱟ ᱡᱤᱞ᱾ ᱚᱱᱟ ᱥᱟᱞᱟᱜ ᱛᱮ ᱠᱟᱹᱴᱤᱡ ᱚᱱᱟ ᱵᱤᱨ ᱨᱮ ᱠᱟᱹᱴᱤᱡ ᱚᱱᱟ ᱨᱟᱱ ᱢᱩᱨᱜᱟᱹ ᱠᱚᱦᱚᱸ ᱠᱤᱪᱷᱩᱧ ᱟᱹᱜᱩ ᱠᱮᱭᱟ᱾ ᱱᱚᱜᱼᱚᱭ ᱵᱮᱢᱟᱨ ᱠᱚ ᱱᱮᱛᱟᱨ ᱢᱟ ᱟᱹᱰᱤ ᱜᱟᱱ ᱦᱤᱡᱩᱜ ᱠᱟᱱᱟ᱾ ᱦᱚᱸ, ᱦᱚᱸ, ᱠᱚᱨᱳᱱᱟ ᱵᱮᱢᱟᱨ, ᱵᱩᱡᱷᱟᱹᱣ᱾ ᱵᱟᱵᱟ, ᱟᱞᱚᱢ ᱞᱟᱹᱭᱟ, ᱟᱞᱚᱢ ᱞᱟᱹᱭᱟ᱾ ᱚᱱᱟ ᱨᱟᱱ ᱢᱩᱨᱜᱟᱹ ᱥᱟᱞᱟᱜ ᱛᱮ ᱥᱮᱸᱫᱽᱨᱟ ᱡᱤᱞ ᱠᱚᱧ ᱡᱚᱢ ᱠᱮᱭᱟ, ᱤᱧ ᱟᱥᱟᱭᱮᱫ ᱛᱟᱦᱮᱸᱫ, ᱚᱱᱟ ᱠᱷᱟᱹᱛᱤᱨ ᱵᱤᱨᱤᱧ ᱥᱮᱱᱚᱜ ᱞᱟᱹᱜᱤᱫ ᱤᱧ ᱢᱚᱱᱮ ᱠᱟᱜᱼᱟ᱾ ᱟᱪᱪᱷᱟ, ᱴᱷᱤᱠ ᱜᱮᱭᱟ᱾ ᱦᱮᱸ᱾ ᱟᱢ ᱛᱟᱞᱟᱝ ᱪᱟᱞᱟᱜ ᱢᱮ, ᱨᱚᱵᱤ ᱚᱱᱟ ᱯᱚᱞᱚ ᱥᱮᱱ ᱨᱮ ᱫᱩᱲᱩᱵ ᱟᱠᱟᱱᱟ ᱯᱟᱞᱮᱱ᱾ ᱯᱚᱞᱚ ᱥᱮᱱ ᱨᱮ? ᱦᱳᱭ, ᱥᱮᱛᱟᱜ ᱵᱮᱲᱟᱧ ᱧᱮᱞ ᱞᱮᱫᱮ ᱫᱚ, ᱦᱮᱸ, ᱚᱱᱟ ᱢᱳᱵᱟᱭᱤᱞ ᱨᱮ ᱪᱮᱫ ᱠᱚᱪᱚᱭ ᱜᱷᱟᱱᱴᱟᱭᱮᱫᱼᱟ, ᱟᱯᱱᱟᱨ ᱢᱟ ᱚᱱᱟ ᱠᱚ ᱵᱟᱢ ᱵᱩᱡᱷᱟᱹᱣ ᱦᱚᱦᱚ ᱛᱚᱨᱟᱭᱟ ᱛᱚ᱾ ᱦᱚᱸ, ᱩᱱᱤ ᱤᱫᱤ ᱛᱚᱨᱟᱭᱮᱢ, ᱡᱚᱛᱚ ᱠᱷᱚᱱ ᱱᱟᱯᱟᱭᱚᱜ ᱛᱟᱞᱟᱝᱟ᱾ ᱟᱪᱪᱷᱟ, ᱢᱟ ᱛᱟᱞᱟᱝ, ᱤᱧ ᱵᱟᱵᱟᱭᱟ ᱟᱹᱰᱤ ᱜᱟᱱ ᱠᱟᱹᱢᱤ ᱵᱷᱮᱡᱟ ᱟᱠᱟᱫᱤᱧᱟ ᱛᱚ, ᱟᱫᱚ ᱢᱟ ᱤᱱᱠᱟᱹ ᱫᱷᱟᱨᱟ ᱜᱮ ᱛᱟᱞᱟᱝ᱾ ᱭᱟ, ᱥᱳᱱᱩ, ᱵᱟᱢ ᱜᱚᱲᱚᱣᱟᱹᱧ ᱜᱮᱭᱟ ᱛᱚ? ᱵᱟᱝᱟ, ᱴᱷᱤᱠ ᱜᱮᱭᱟ, ᱵᱟᱹᱧ ᱜᱚᱲᱚ ᱫᱟᱲᱮᱭᱟᱢ ᱠᱟᱱ ᱛᱟᱞᱟᱝ᱾ ᱟᱨ ᱢᱤᱫ ᱫᱤᱱ ᱜᱚᱲᱚᱣᱟᱹᱧ ᱢᱮ, ᱦᱮᱸ? ᱥᱤᱭᱳᱨ, ᱥᱤᱭᱳᱨ, ᱟᱨ ᱢᱤᱫ ᱫᱤᱱ ᱫᱚ ᱱᱤᱦᱟᱹᱛᱤᱧ ᱜᱚᱲᱚᱣᱟᱢ ᱛᱟᱞᱟᱝ᱾ ᱦᱚᱸ, ᱢᱟ᱾ ᱢᱟ ᱛᱚᱵᱮ, ᱢᱟ᱾ ᱠᱮᱜᱼᱟᱢ ᱨᱚᱵᱤ? ᱦᱚᱸ᱾ ᱭᱟ, ᱱᱚᱜᱼᱚᱭ ᱱᱚᱣᱟ ᱯᱟᱥᱴᱟ ᱠᱷᱚᱡ ᱵᱤᱨ ᱨᱮᱱ ᱡᱟᱱᱩᱣᱟᱨ ᱟᱣᱟᱡ ᱤᱧ ᱟᱸᱡᱚᱢ ᱠᱟᱜᱼᱟ᱾ ᱟᱪᱪᱷᱟ᱾ ᱤᱧᱤᱧ ᱢᱚᱱᱮᱭᱮᱜᱼᱟ ᱱᱚᱛᱮ ᱨᱮᱜᱮ ᱢᱮᱱᱟᱜ ᱠᱚᱣᱟ, ᱚᱱᱟᱛᱮ ᱤᱧ ᱫᱚ ᱱᱚᱛᱮᱧ ᱪᱟᱞᱟᱜ ᱠᱟᱱ ᱛᱟᱞᱟᱝᱟ᱾ ᱵᱟᱝ ᱮ ᱨᱚᱜᱷᱩᱫᱟ, ᱭᱟ, ᱱᱚᱣᱟ ᱯᱟᱥᱴᱟ ᱫᱚ ᱟᱹᱰᱤ ᱜᱟᱱ ᱵᱤᱨ ᱜᱟᱡᱟᱲ ᱢᱮᱱᱟᱜᱼᱟ, ᱵᱩᱡᱷᱟᱹᱣ ᱠᱮᱜᱼᱟᱢ? ᱚᱱᱟ ᱥᱟᱶᱛᱮ ᱵᱤᱨ ᱨᱮ ᱢᱟᱹᱱᱢᱤ ᱠᱚᱦᱚᱸ ᱢᱮᱱᱟᱜ ᱠᱚᱣᱟ᱾ ᱟᱪᱪᱷᱟ᱾ ᱟᱨ ᱵᱤᱨ ᱡᱟᱱᱣᱟᱨ ᱠᱚ ᱟᱹᱰᱤ ᱜᱟᱱ ᱢᱮᱱᱟᱜ ᱠᱚᱣᱟ᱾ ᱟᱪᱪᱷᱟ, ᱟᱪᱪᱷᱟ᱾ ᱮᱠᱞᱟ ᱫᱚ ᱟᱞᱚᱢ ᱪᱟᱞᱟᱜᱼᱟ, ᱪᱟᱞᱟᱜ ᱠᱷᱟᱱ ᱞᱟᱝ ᱵᱟᱱᱟ ᱦᱚᱲ ᱞᱟᱝ ᱪᱟᱞᱟᱜᱼᱟ, ᱵᱩᱡᱷᱟᱹᱣ? ᱟᱪᱪᱷᱟ, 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 ᱟᱢ ᱡᱮ ᱯᱷᱚᱨᱮᱥᱴ ᱜᱟᱨᱰ ᱮᱢ ᱪᱟᱹᱠᱨᱤᱭᱮᱫ ᱛᱟᱦᱮᱸᱫ ᱫᱚ, ᱦᱚᱸ᱾ ᱩᱱ ᱡᱚᱠᱷᱟᱡ ᱫᱚ ᱩᱱᱠᱩ ᱵᱤᱨ ᱢᱟᱹᱱᱢᱤ ᱫᱚ ᱱᱚᱣᱟ ᱯᱟᱥᱴᱟ ᱨᱮᱠᱚ ᱛᱟᱦᱮᱸ? ᱦᱳᱭ, ᱱᱚᱣᱟ ᱯᱟᱥᱴᱟ ᱨᱮᱠᱚ ᱛᱟᱦᱮᱸᱭᱟ᱾ ᱟᱹᱰᱤ ᱜᱟᱱ ᱵᱤᱨ ᱢᱟᱹᱱᱢᱤ ᱢᱮᱱᱟᱜ ᱠᱚᱣᱟ, ᱱᱤᱛ ᱫᱷᱟᱹᱨᱤᱡ ᱦᱚᱸ ᱨᱤᱯᱳᱨᱴ ᱵᱟᱲᱟᱭᱚᱜ ᱠᱟᱱ ᱜᱮᱭᱟ᱾ ᱴᱷᱤᱠ ᱜᱮᱭᱟ, ᱴᱷᱤᱠ ᱜᱮᱭᱟ, ᱟᱸᱡᱚᱢ ᱢᱮ᱾ ᱭᱟ, ᱭᱟ, ᱨᱩᱵᱤ᱾ ᱟᱪᱪᱷᱟ᱾ ᱤᱧ ᱫᱚ ᱰᱚᱨᱠᱟ ᱦᱚᱲ ᱫᱚ ᱵᱟᱝ ᱠᱟᱹᱱᱟᱹᱧ, ᱵᱩᱡᱷᱟᱹᱣ? ᱞᱟᱸᱫᱟ ᱠᱟᱛᱷᱟ ᱫᱚ ᱵᱟᱝ ᱠᱟᱱᱟ, ᱞᱟᱸᱫᱟ ᱠᱟᱛᱷᱟ ᱫᱚ ᱵᱟᱝᱟ, ᱤᱧ ᱰᱚᱨᱠᱟᱢ ᱵᱩᱡᱷᱟᱹᱧ ᱠᱟᱱᱟ, ᱭᱟ, ᱟᱜ ᱠᱟᱸᱰᱤᱧ ᱥᱟᱵ ᱠᱟᱜᱼᱟ, ᱥᱟᱨᱤᱧ ᱥᱟᱵ ᱠᱟᱜᱼᱟ᱾ ᱭᱟ, ᱢᱤᱫ ᱫᱷᱟᱣ ᱡᱩᱫᱤᱧ ᱛᱩᱧᱟ ᱥᱮ, ᱦᱚᱸ᱾ ᱛᱩᱧ ᱛᱟᱢ ᱩᱛᱟᱹᱨᱤᱭᱟᱹᱧ᱾ ᱱᱚᱣᱟ ᱢᱟᱧ ᱵᱩᱡᱷᱟᱹᱣᱮᱜᱼᱟ᱾ ᱵᱟᱲᱟᱭ ᱜᱮᱭᱟᱢ ᱛᱚ, ᱟᱢ ᱚᱱᱟ ᱠᱷᱟᱹᱛᱤᱨ ᱡᱩᱫᱤ ᱢᱤᱫ ᱥᱮᱱ ᱞᱟᱝ ᱪᱟᱞᱟᱜ ᱠᱟᱱᱟ ᱟᱢᱟᱜ ᱠᱟᱛᱷᱟ ᱛᱮ, ᱦᱚᱸ᱾ ᱛᱚᱵᱮ ᱢᱤᱫᱴᱟᱝ ᱡᱩᱫᱤ ᱚᱱᱛᱮ ᱨᱮ ᱡᱟᱱᱣᱟᱨ ᱞᱟᱝ ᱧᱟᱢ ᱠᱮᱫᱮᱭᱟ, ᱟᱪᱪᱷᱟ᱾ ᱥᱮᱸᱫᱽᱨᱟ ᱞᱟᱝ ᱦᱮᱡ ᱟᱠᱟᱱᱟ᱾ ᱦᱚᱸ, ᱦᱚᱸ᱾ ᱭᱟ, ᱩᱱᱤ ᱡᱩᱫᱤ ᱤᱧᱤᱧ ᱥᱮᱸᱫᱽᱨᱟᱭᱮ ᱠᱟᱱᱟ, ᱦᱚᱸ᱾ ᱩᱱᱤ ᱢᱟ ᱱᱚᱛᱮᱭ ᱫᱟᱹᱲᱟ᱾ ᱦᱚᱸ, ᱫᱟᱹᱲ ᱜᱮᱭᱟ᱾ ᱪᱤᱠᱟᱹ ᱛᱮᱞᱟᱝ ᱥᱟᱵᱮᱭᱟ? ᱟᱢ ᱡᱩᱫᱤ ᱱᱚᱛᱮ ᱨᱮᱢ ᱛᱟᱦᱮᱸ ᱠᱚᱜᱼᱟ, ᱟᱢ ᱚᱱᱛᱮ ᱨᱮᱢ ᱜᱷᱮᱨᱟᱣᱮᱭᱟ᱾ ᱦᱚᱸ᱾ ᱚᱱᱟ ᱠᱷᱟᱹᱛᱤᱨ ᱵᱟᱨ ᱵᱷᱟᱜᱚᱜ ᱟᱞᱟᱝ, ᱵᱩᱡᱷᱟᱹᱣ? ᱭᱟ, ᱢᱮᱱᱠᱷᱟᱱ ᱟᱞᱟᱝ ᱵᱟᱨ ᱦᱚᱲ ᱜᱮᱭᱟᱞᱟᱝ, ᱵᱩᱡᱷᱟᱹᱣ ᱠᱮᱜᱼᱟᱢ? ᱟᱢ ᱡᱩᱫᱤ ᱮᱠᱞᱟᱢ ᱪᱟᱞᱟᱜ ᱠᱟᱱᱟ, ᱦᱚᱸ᱾ ᱤᱧᱟᱹᱜ ᱢᱚᱱᱮ ᱴᱷᱤᱠ ᱵᱟᱭ ᱵᱩᱡᱷᱟᱹᱣᱮᱜᱼᱟ᱾ ᱦᱟᱯᱮ, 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 ᱛᱷᱤᱨᱚᱜ ᱢᱮ, ᱦᱟᱯᱮ, ᱪᱮᱫ ᱨᱟᱜ ᱪᱚᱝ ᱤᱧ ᱟᱸᱡᱚᱢ ᱠᱟᱜ᱾ ᱵᱟᱝᱟ, ᱵᱟᱝᱟ, ᱪᱤᱞᱤ ᱪᱚᱠᱚ ᱨᱟᱜᱮᱫ ᱜᱮᱭᱟ᱾ ᱮᱭ, ᱨᱩᱵᱤ, ᱟᱢ ᱫᱚ ᱪᱟᱞᱟᱜ ᱛᱟᱞᱟᱝ ᱢᱮ᱾ ᱟᱸᱡᱚᱢ ᱢᱮ, ᱨᱚᱜᱷᱩᱫᱟ, ᱵᱩᱡᱷᱟᱹᱣ ᱢᱮ, ᱠᱟᱛᱷᱟ ᱵᱩᱡᱷᱟᱹᱣ ᱢᱮ᱾ ᱟᱞᱚ, ᱟᱞᱚ, ᱭᱟ, ᱮ ᱨᱚᱜᱷᱩᱫᱟ, ᱮ ᱨᱚᱜᱷᱩᱫᱟ, ᱮ ᱨᱚᱜᱷᱩᱫᱟ, ᱭᱟ, ᱤᱧᱟᱹᱜ ᱠᱟᱛᱷᱟ ᱟᱸᱡᱚᱢ ᱢᱮ, ᱨᱚᱜᱷᱩᱫᱟ᱾ ᱭᱟ, ᱱᱚᱛᱮ ᱫᱚ ᱮᱠᱞᱟ ᱫᱚ ᱟᱞᱚᱢ ᱪᱟᱞᱟᱜᱼᱟ᱾ ᱮ ᱨᱚᱜᱷᱩᱫᱟ, ᱤᱧᱟᱹᱜ ᱠᱟᱛᱷᱟ ᱵᱟᱭ ᱟᱸᱡᱚᱢ ᱠᱮᱫ ᱜᱮᱭᱟ, ᱪᱟᱞᱟᱣᱮᱱ ᱜᱮᱭᱟᱭ, ᱮᱠᱞᱟ ᱪᱟᱞᱟᱣᱮᱱᱟ ᱱᱚᱛᱮ ᱨᱮ᱾ ᱱᱚᱰᱮ ᱟᱹᱰᱤᱜᱟᱱ ᱵᱤᱨ ᱦᱚᱲ ᱠᱚ, ᱡᱩᱫᱤ ᱵᱤᱨ ᱦᱚᱲ ᱛᱟᱞᱟᱨᱮ ᱧᱟᱢᱚᱜᱼᱟᱭ, ᱛᱚᱵᱮ ᱠᱷᱟᱱ ᱩᱱᱤ ᱢᱟᱜ ᱜᱚᱡᱮᱭᱟᱠᱚ ᱱᱟᱦᱟᱜ᱾ ᱵᱟᱝᱟ, ᱡᱟᱦᱟᱸ ᱞᱮᱠᱟᱛᱮ ᱨᱚᱜᱷᱩᱫᱟ ᱤᱧ ᱫᱚ ᱵᱟᱧᱪᱟᱣ ᱛᱮ ᱟᱹᱜᱩ ᱦᱩᱭᱤᱧᱟ᱾ ᱦᱟᱯᱮᱧ ᱪᱟᱞᱟᱣ ᱞᱮᱱ ᱜᱮ᱾ ᱮ ᱨᱚᱜᱷᱩᱫᱟ, ᱨᱚᱜᱷᱩᱫᱟ ᱭᱟ! ᱭᱟ, ᱚᱠᱟ ᱠᱮᱫᱮᱭᱟᱹᱧ? ᱭᱟ, ᱱᱤᱛ ᱱᱤᱛ ᱜᱮ ᱱᱚᱛᱮ ᱜᱮ ᱩᱱᱤ ᱵᱤᱨ ᱨᱤᱱᱤᱡ ᱡᱟᱱᱣᱟᱨ ᱢᱟᱧ ᱞᱟᱜᱟ ᱟᱹᱜᱩ ᱠᱮᱫᱮᱭᱟ, ᱢᱮᱱᱠᱷᱟᱱ ᱱᱤᱛ ᱜᱤᱧ ᱟᱫ ᱠᱮᱫᱮᱭᱟ᱾ ᱭᱟ, ᱪᱷᱟᱱ ᱮᱱᱟᱭ ᱯᱟᱞᱮ, ᱯᱟᱞᱮ ᱵᱚᱸᱜᱟ ᱠᱚᱭ ᱦᱩᱭ ᱠᱚᱜᱼᱟ᱾ ᱵᱚᱛᱚᱨ ᱦᱚᱧ ᱵᱩᱡᱷᱟᱹᱣᱮᱫᱼᱟ᱾ ᱪᱮᱫ ᱭᱟᱢ ᱵᱚᱛᱚᱨᱚᱜᱼᱟ? ᱟᱜ ᱠᱟᱬ ᱤᱧ ᱥᱟᱶᱛᱮ ᱦᱮᱱᱟᱜᱼᱟ᱾ ᱱᱚᱣᱟ ᱟᱜ ᱠᱟᱬ ᱤᱧ ᱥᱟᱶᱛᱮ ᱛᱤᱱᱟᱹᱜ ᱵᱷᱳᱨ ᱛᱟᱦᱮᱱᱟ, ᱤᱱᱟᱹᱜ ᱵᱷᱳᱨ ᱫᱚ ᱵᱚᱛᱚᱨ ᱦᱚᱸ ᱵᱟᱹᱧ ᱵᱚᱛᱚᱨᱚᱜᱼᱟ᱾ ᱭᱟ, ᱡᱟᱦᱟᱱᱤᱡ ᱜᱮ ᱦᱤᱡᱩᱜᱼᱟᱭ, ᱯᱩᱨᱟᱹᱧ ᱛᱩᱧ ᱛᱤᱧ ᱛᱟᱵ ᱯᱟᱨᱚᱢ ᱜᱚᱫ ᱠᱟᱭᱟ᱾ ᱚᱠᱟ ᱞᱮᱠᱟ ᱠᱚ ᱢᱚᱱᱮ ᱠᱟᱹᱫᱤᱧᱟ, ᱵᱚᱛᱚᱨ ᱦᱚᱪᱚᱧ ᱠᱟᱱᱟ ᱠᱚ᱾ ᱭᱟ, ᱱᱤᱛ ᱜᱤᱧ ᱞᱟᱜᱟ ᱟᱹᱜᱩ ᱠᱮᱫᱮᱭᱟ᱾ ᱭᱟ, ᱱᱤᱛ ᱱᱤᱛ ᱛᱮᱜᱮ ᱱᱚᱰᱮ ᱜᱤᱧ ᱪᱷᱟᱱ ᱦᱚᱪᱚ ᱠᱮᱫᱮᱭᱟ᱾ ᱚᱠᱟᱭᱮᱱᱟᱭ? ᱩᱱᱤ ᱫᱚ ᱪᱤᱞᱤ ᱠᱟᱱᱟᱭ? ᱭᱟ, ᱚᱱᱟ ᱫᱟᱨᱮ ᱵᱩᱴᱟᱹ ᱨᱮ ᱩᱱᱤ ᱫᱚ ᱪᱤᱞᱤ ᱠᱟᱱᱟᱭ? ᱦᱩᱰᱤᱧ ᱦᱩᱰᱤᱧ ᱜᱤᱫᱽᱨᱟᱹ᱾ ᱭᱟ, ᱜᱤᱫᱽᱨᱟᱹ ᱞᱮᱠᱟ ᱦᱚᱸᱭ ᱧᱮᱞᱚᱜ ᱠᱟᱱᱟᱭ, ᱢᱟᱹᱱᱢᱤ ᱞᱮᱠᱟ ᱦᱚᱸᱭ ᱧᱮᱞᱚᱜ ᱠᱟᱱᱟᱭ, ᱵᱷᱩᱛ ᱞᱮᱠᱟ ᱦᱚᱸᱭ ᱧᱮᱞᱚᱜ ᱠᱟᱱᱟᱭ᱾ ᱮ ᱵᱟᱵᱟ, ᱭᱟ, ᱵᱟᱨᱭᱟ ᱠᱤᱱ ᱵᱟ᱾ ᱪᱤᱞᱤ ᱠᱟᱱᱟ ᱠᱤᱱ ᱭᱟ? ᱦᱟᱯᱮ ᱥᱮ ᱥᱩᱨᱤᱧ ᱪᱟᱞᱟᱣ ᱞᱮᱱ ᱜᱮ᱾ ᱭᱟ, ᱯᱟᱞᱮ ᱩᱱᱠᱤᱱ ᱜᱮ ᱵᱤᱨ ᱨᱮᱱ ᱡᱟᱱᱣᱟᱨ᱾ ᱴᱷᱤᱠ ᱦᱟᱸᱜ ᱤᱧ ᱛᱩᱧᱟ ᱠᱤᱱᱟ ᱦᱟᱸᱜ᱾ ᱪᱤᱞᱤ ᱠᱟᱱᱟ ᱠᱤᱱ ᱦᱟᱯᱮ? ᱱᱩᱜᱼᱩ ᱱᱩᱠᱤᱱ ᱜᱮ ᱦᱟᱸᱜ ᱛᱚᱵᱤᱧ ᱥᱮᱸᱫᱽᱨᱟ ᱠᱤᱱᱟ ᱛᱮᱦᱮᱧ ᱫᱚ᱾ ᱦᱳᱭ! ᱭᱟ, ᱱᱩᱠᱤᱱ ᱫᱚ ᱚᱠᱚᱭ ᱠᱟᱱᱟ ᱠᱤᱱ? ᱭᱟ, ᱱᱩᱠᱤᱱ ᱫᱚ ᱵᱤᱨ ᱜᱤᱫᱽᱨᱟᱹ ᱯᱟᱞᱮ᱾ ᱦᱳᱭ! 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 ᱛᱩᱧ ᱟᱹᱵᱤᱱᱟᱹᱧ ᱦᱟᱸᱜ, ᱵᱟᱲᱟᱭᱟ ᱵᱤᱱ ᱥᱮ? ᱦᱳᱭ! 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 ᱥᱟᱞᱟ ᱠᱤᱱ ᱫᱷᱚᱢᱠᱟᱹᱧ ᱠᱟᱱᱟ᱾ ᱯᱩᱴᱨᱩ ᱯᱩᱴᱨᱩ ᱜᱤᱫᱽᱨᱟᱹ᱾ ᱭᱟ, ᱵᱤᱨ ᱜᱤᱫᱽᱨᱟᱹ ᱮᱱᱟ ᱠᱤᱱ ᱢᱮᱱᱛᱮ ᱠᱤᱱ ᱫᱷᱚᱢᱠᱟᱱᱤ ᱜᱚᱫᱤᱧᱟ ᱥᱮ ᱪᱮᱫ? ᱭᱟ, ᱯᱟᱭᱟ ᱮᱱᱟ ᱠᱤᱱ, ᱱᱮᱨᱤᱧ ᱛᱩᱧ ᱠᱮᱠᱤᱱᱟ ᱦᱩᱛᱠᱟᱹᱢ᱾ ᱵᱟᱯᱟᱨᱮ, ᱦᱩᱰᱤᱧ ᱦᱩᱰᱤᱧ ᱜᱤᱫᱽᱨᱟᱹ ᱫᱷᱚᱢᱠᱟᱹᱧ ᱠᱟᱱᱟ ᱠᱤᱱ, ᱫᱮᱠᱷᱟᱣᱟᱹᱧ ᱠᱟᱱᱟ ᱠᱤᱱ ᱦᱟᱱᱟ ᱥᱚᱵᱚᱜᱟᱜ᱾ ᱵᱚᱛᱚᱨᱚᱜ ᱠᱟᱹᱱᱟᱹᱧ ᱥᱮ ᱪᱮᱫ ᱟᱯᱮ ᱧᱮᱞᱛᱮ? ᱚᱠᱟ ᱥᱮᱱ ᱠᱤᱱ ᱪᱟᱞᱟᱣᱮᱱᱟ? ᱵᱟᱯᱟᱨᱮ, ᱫᱷᱚᱢᱠᱟᱹᱧ ᱠᱟᱱᱟ ᱠᱚ᱾ ᱤᱧ ᱱᱚᱰᱮ ᱡᱟᱱᱣᱟᱨᱤᱧ ᱥᱮᱸᱫᱽᱨᱟᱭᱮᱫ ᱠᱚᱣᱟ, ᱚᱠᱟᱭᱮᱱᱟ ᱠᱚ? ᱩᱱᱠᱩ ᱵᱟᱠᱷᱨᱟ ᱴᱮᱱᱥᱚᱱ᱾ ᱱᱩᱠᱤᱱ ᱦᱮᱡ ᱠᱟᱛᱮ ᱠᱤᱱ ᱫᱷᱚᱢᱠᱟᱱᱤᱧ ᱠᱟᱱᱟ᱾ ᱵᱷᱤᱱᱫᱟ᱾ ᱵᱷᱤᱱᱫᱟ᱾ ᱠᱩᱢᱯᱟ, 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 ᱠᱩᱢᱯᱟ᱾ ᱵᱷᱤᱱᱫᱟ᱾ ᱞᱮᱞᱮ ᱠᱩᱢᱯᱟᱯᱟ, ᱠᱩᱢᱯᱟᱯᱟ᱾ ᱪᱤᱠᱟ, ᱪᱤᱠᱟ, Papa. Ila kan wala chol. Ila la kokua. Aku papa ika miklia. Yai.